ᱵᱚᱭᱦᱟ, ᱟᱢ ᱪᱮᱫᱟᱜ ᱮᱢ ᱦᱟᱨᱟᱣ ᱟᱠᱟᱱᱟ ᱵᱟᱰᱟᱭᱟᱢ? ᱡᱟᱦᱟᱸᱭᱮ ᱡᱚᱢ ᱟᱠᱟᱫᱟ, ᱩᱱᱤ ᱜᱮᱭ ᱵᱟᱰᱟᱭᱟ ᱚᱱᱟ ᱨᱮᱱᱟᱜ ᱥᱤᱵᱤᱞ᱾ ᱡᱟᱦᱟᱸᱭ ᱵᱟᱭ ᱧᱮᱞ ᱟᱠᱟᱫᱟ, ᱩᱱᱤ ᱫᱚᱭ ᱢᱮᱱᱟ, ᱦᱟᱹᱛᱤᱭᱟᱜ ᱫᱚ ᱢᱚᱬᱮ ᱜᱚᱴᱟᱝ ᱠᱟᱴᱟ ᱛᱟᱭ᱾ ᱡᱟᱦᱟᱸᱭ ᱥᱮᱸᱜᱮᱞᱮ ᱡᱚᱴᱮᱫ ᱟᱠᱟᱫᱟ, ᱩᱱᱤ ᱜᱮᱭ ᱵᱟᱰᱟᱭᱟ ᱥᱮᱸᱜᱮᱞ ᱛᱤᱱᱟᱹᱜ ᱞᱚᱞᱚ ᱟᱱᱟ᱾ ᱟᱨ ᱵᱟᱝᱠᱷᱟᱱ ᱵᱟᱵᱮᱨ ᱦᱚᱸ ᱵᱤᱧ ᱜᱮᱢ ᱢᱮᱛᱟ ᱠᱚᱣᱟ᱾ ᱡᱤᱛᱠᱟᱹᱨ ᱵᱟᱢ ᱧᱮᱞ ᱧᱟᱢ ᱞᱮᱠᱷᱟᱱ ᱡᱤᱛᱠᱟᱹᱨ ᱨᱮᱱᱟᱜ ᱨᱟᱥᱟ ᱫᱚ ᱠᱚᱭᱚᱜ ᱠᱟᱛᱮ ᱫᱚ ᱵᱟᱢ ᱵᱩᱡᱷᱟᱹᱣ ᱧᱟᱢ ᱫᱟᱲᱮᱭᱟᱜᱼᱟ᱾ ᱠᱩᱠᱞᱤ ᱵᱟᱢ ᱫᱚᱦᱚ ᱞᱮᱠᱷᱟᱱ ᱛᱮᱞᱟ ᱫᱚ ᱚᱠᱟᱨᱮᱢ ᱧᱟᱢᱟ? ᱛᱮᱞᱟ ᱫᱚ ᱢᱮᱱᱟᱜ ᱜᱮᱭᱟ ᱵᱚᱭᱦᱟ, ᱢᱮᱱᱠᱷᱟᱱ ᱛᱮᱞᱟ ᱢᱮᱱᱟᱜ ᱨᱮᱦᱚᱸ ᱡᱟᱸᱜᱟ ᱫᱚ ᱵᱟᱹᱱᱩᱜ ᱛᱟᱭᱟ, ᱡᱟᱦᱟᱸᱛᱮ ᱟᱢ ᱴᱷᱮᱱᱮ ᱫᱟᱹᱲ ᱟᱹᱜᱩᱭᱟ᱾ ᱜᱤᱛᱤᱡ ᱯᱟᱨᱠᱚᱢ ᱟᱢᱮ ᱦᱚᱦᱚ ᱟᱢᱟ, ᱢᱮᱛᱟᱢᱟᱭ, "ᱫᱮᱞᱟ ᱟᱨᱟᱢ ᱢᱮ", ᱟᱨ ᱟᱢ ᱞᱟᱛᱟᱨ ᱛᱮ ᱚᱨ ᱟᱬᱜᱚ ᱦᱚᱲ ᱫᱚᱠᱚ ᱢᱮᱛᱟᱢ ᱜᱮᱭᱟ, "ᱚᱦᱚᱢ ᱫᱟᱲᱮ ᱠᱮᱭᱟ᱾" ᱟᱢ ᱢᱮᱛᱟ ᱠᱚᱢ, "ᱡᱚᱢᱟᱜ ᱟᱹᱜᱩ ᱦᱚᱴᱚᱣᱟᱹᱧ ᱯᱮ, ᱟᱨ ᱵᱟᱝᱠᱷᱟᱱ ᱟᱯᱮᱭᱟᱜ ᱠᱟᱛᱷᱟ ᱵᱟᱹᱧ ᱟᱸᱡᱚᱢᱟ᱾" ᱡᱚᱢ ᱠᱟᱛᱮ ᱢᱮᱱ ᱢᱮ, "ᱡᱚᱢ ᱵᱟᱝ ᱦᱟᱡᱟᱜ ᱠᱟᱱ ᱛᱤᱧᱟᱹ, ᱦᱟᱯᱮ ᱱᱟᱥᱮᱧ ᱠᱟᱹᱢᱤ ᱞᱮᱜᱮ᱾" ᱟᱢᱟᱜ ᱠᱟᱹᱢᱤ ᱨᱮ ᱫᱷᱩᱨᱟᱹᱜ ᱢᱮ᱾ ᱡᱟᱦᱟᱸᱭ ᱠᱚ ᱢᱮᱛᱟᱢ ᱠᱟᱱ ᱛᱟᱦᱮᱸᱫ, "ᱚᱦᱚ ᱠᱮᱭᱟᱢ", ᱩᱱᱠᱩᱣᱟᱜ ᱢᱚᱪᱟ ᱠᱷᱚᱱ ᱨᱚᱲ ᱟᱫ ᱩᱛᱟᱹᱨᱚᱜᱼᱟ, ᱵᱟᱹᱭ ᱵᱟᱹᱭ ᱛᱮᱠᱚ ᱪᱟᱞᱟᱣ ᱡᱚᱝᱟ᱾ ᱟᱫᱷᱩᱨᱟ ᱠᱟᱹᱢᱤ ᱟᱢ ᱯᱩᱨᱟᱹᱣ ᱛᱟᱢ, ᱮᱛᱚᱢ ᱠᱚᱸᱭᱮ ᱥᱟᱢᱟᱝ ᱯᱟᱹᱪᱷᱞᱟᱹ ᱧᱮᱞ ᱠᱚᱢ, ᱟᱢ ᱥᱟᱶᱛᱮ ᱜᱟᱛᱮ ᱞᱟᱹᱜᱤᱫ ᱦᱚᱲ ᱠᱚ ᱠᱷᱟᱹᱯᱟᱹᱨᱤᱭᱟᱹᱜ ᱠᱟᱱᱟ᱾ ᱦᱚᱲᱟᱜ ᱠᱟᱛᱷᱟ ᱛᱮ ᱟᱞᱚᱢ ᱞᱚᱵᱷᱟᱜᱼᱟ ᱵᱚᱭᱦᱟ, ᱟᱨ ᱵᱟᱝᱠᱷᱟᱱ ᱟᱢ ᱜᱮᱢ ᱦᱟᱵᱞᱟᱜᱼᱟ᱾ ᱜᱤᱫᱽᱨᱟᱹ ᱞᱮᱠᱟ ᱫᱚ ᱟᱞᱚᱢ ᱨᱟᱜᱟ ᱵᱚᱭᱦᱟ, ᱟᱨ ᱵᱟᱝᱠᱷᱟᱱ ᱟᱹᱭᱴᱷᱟᱹ ᱪᱚᱠᱞᱮᱴ ᱛᱮᱠᱚ ᱵᱩᱞᱟᱹᱣ ᱢᱮᱭᱟ᱾ ᱨᱟᱜ ᱞᱮᱠᱷᱟᱱᱮᱢ ᱢᱮᱫ ᱫᱟᱜ ᱡᱚᱨᱚᱜ ᱛᱟᱢᱟ, ᱟᱨ ᱵᱟᱝᱠᱷᱟᱱ ᱵᱟᱝ ᱛᱟᱦᱮᱱ ᱠᱷᱟᱱ ᱩᱞᱤ ᱫᱟᱜ ᱜᱮ ᱡᱚᱨᱚᱜ ᱛᱟᱢᱟ᱾ ᱵᱚᱭᱦᱟ, ᱱᱚᱣᱟ ᱠᱟᱛᱷᱟ ᱛᱤᱥ ᱦᱚᱸ ᱟᱞᱚᱢ ᱦᱤᱲᱤᱧᱟ, ᱨᱚᱲᱮᱢ ᱟᱫ ᱞᱮᱠᱷᱟᱱ ᱚᱞᱮᱢ ᱟᱫᱟ, ᱟᱨ ᱦᱤᱢᱢᱚᱛᱮᱢ ᱟᱫ ᱞᱮᱠᱷᱟᱱ ᱟᱢ ᱦᱚᱸᱢ ᱟᱫᱚᱜᱼᱟ᱾ ᱚᱱᱟᱛᱮ ᱢᱤᱫ ᱩᱰᱟᱹᱝ ᱦᱤᱢᱢᱚᱛ ᱫᱚ ᱟᱢ ᱫᱚᱦᱚ ᱠᱟᱜ ᱢᱮ᱾ ᱜᱟᱹᱭ ᱜᱩᱯᱤ ᱢᱟᱦᱟᱨᱟ ᱫᱚ ᱜᱟᱹᱭᱮ ᱜᱩᱯᱤᱭᱟ, ᱰᱟᱠᱛᱟᱨ ᱫᱚ ᱨᱳᱜᱮ ᱜᱩᱯᱤᱭᱟ᱾ ᱟᱢ ᱚᱠᱟᱢ ᱜᱩᱯᱤᱭᱟ, ᱚᱱᱟ ᱜᱮᱢ ᱟᱨᱡᱟᱣᱟ᱾ ᱵᱷᱤᱰᱤᱭᱳ ᱢᱩᱪᱟᱹᱫ ᱨᱮ ᱱᱤᱭᱟᱹ ᱠᱟᱛᱷᱟ ᱜᱤᱧ ᱢᱮᱱᱟ, ᱟᱢᱟᱜ ᱠᱩᱨᱩᱢᱩᱴᱩ ᱧᱮᱞᱛᱮ ᱦᱚᱲ ᱟᱢ ᱯᱟᱜᱽᱞᱟ ᱠᱚ ᱫᱳᱥ ᱢᱮᱭᱟ, ᱠᱚᱝᱠᱟ ᱠᱚ ᱢᱮᱛᱟᱢᱟ, ᱟᱢ ᱠᱚ ᱦᱟᱹᱥᱤ ᱩᱰᱨᱟᱹᱣ ᱢᱮᱭᱟ᱾ ᱩᱱ ᱫᱚ ᱢᱮᱱ ᱢᱮ, "ᱤᱧ ᱴᱷᱤᱠ ᱜᱤᱧ ᱠᱟᱹᱢᱤ ᱠᱟᱱᱟ᱾" ᱟᱨ ᱡᱩᱫᱤ ᱟᱹᱰᱤ ᱟᱹᱰᱤ ᱠᱚ ᱥᱟᱨᱦᱟᱣ ᱢᱮᱭᱟ, ᱩᱱ ᱫᱚ ᱢᱮᱱ ᱢᱮ, "ᱚᱠᱟ ᱴᱷᱮᱱ ᱪᱚᱝ ᱱᱟᱥᱮᱱᱟᱜ ᱥᱚᱱᱛᱚᱨ ᱦᱩᱭᱟᱹᱧᱟᱹ᱾" ᱟᱢᱟᱜ ᱡᱤᱭᱚᱱ ᱰᱷᱚᱸᱜᱟ ᱨᱮ ᱟᱢ ᱜᱮ ᱟᱢᱤᱡ ᱞᱟᱹᱣᱲᱤᱭᱟᱹ ᱫᱚ᱾ ᱛᱟᱭᱱᱚᱢ ᱨᱮ ᱢᱮᱱᱟᱢᱟ ᱢᱮᱱᱛᱮ ᱦᱩᱰᱤᱧ ᱟᱞᱚᱢ ᱢᱚᱱᱮᱜᱼᱟ, ᱪᱮᱫᱟᱜ ᱥᱮ ᱟᱢ ᱵᱟᱝᱠᱷᱟᱱ ᱞᱟᱹᱣᱠᱟᱹ ᱫᱚ ᱥᱚᱡᱷᱮ ᱵᱟᱝ ᱪᱟᱞᱟᱜᱼᱟ᱾ ᱚᱱᱟᱛᱮ ᱡᱤᱣᱤ ᱥᱮᱸᱜᱮᱞᱮ ᱢᱮᱱᱟ, ᱟᱢ ᱜᱮ ᱟᱢᱤᱡ ᱛᱟᱭᱱᱚᱢ ᱫᱟᱨᱟᱢ, ᱟᱢ ᱜᱮ ᱟᱢᱨᱮᱱ ᱞᱟᱦᱟ, ᱟᱢ ᱜᱮ ᱟᱢᱟᱜ ᱡᱤᱭᱚᱱ ᱠᱷᱚᱱᱟᱝ ᱫᱩᱠ ᱫᱚᱨᱚᱡᱮᱢ ᱥᱟᱦᱟᱭ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾